ᱧᱮᱞ ᱫᱟᱲᱮᱭᱟᱜᱼᱟ ᱯᱮ, ᱟᱞᱮᱭᱟᱜ ᱯᱚᱭᱥᱟ ᱠᱩᱢᱵᱽᱲᱩ ᱞᱮᱜᱼᱟ ᱱᱩᱭ ᱦᱚᱲ᱾ ᱵᱮᱜᱽ ᱟᱨ ये मेरा कपड़ा। सामने, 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 सामने। लात मारेगा, लात मारेगा। ᱛᱚ ᱱᱚᱜᱼᱚᱭ ᱮᱦᱚᱵ ᱨᱮ ᱢᱤᱫᱴᱮᱱ ᱵᱷᱤᱰᱤᱭᱳ ᱠᱞᱤᱯ ᱵᱚᱱ ᱧᱮᱞ ᱠᱮᱫ᱾ ᱱᱚᱣᱟ ᱵᱷᱤᱰᱤᱭᱳ ᱠᱞᱤᱯ ᱨᱮ ᱵᱟᱲᱟᱭᱚᱜ ᱠᱟᱱᱟ ᱡᱟᱦᱟᱸ ᱫᱚ ᱥᱚᱱᱤ ᱢᱩᱨᱢᱩ ᱛᱟᱠᱚᱣᱟᱜ ᱫᱚᱠᱟᱱ ᱠᱷᱚᱱ, ᱡᱟᱦᱟᱸ ᱫᱚ ᱢᱤᱫᱴᱮᱱ ᱥᱚᱱᱤ ᱢᱩᱨᱢᱩ ᱦᱤᱨᱳᱭᱤᱱ ᱠᱟᱱᱟ, ᱩᱱᱠᱩᱣᱟᱜ ᱫᱚᱠᱟᱱ ᱠᱷᱚᱱ ᱢᱤᱫᱴᱮᱱ ᱠᱩᱢᱵᱽᱲᱩ 1,40,000 ᱴᱟᱠᱟᱭ ᱠᱩᱢᱵᱽᱲᱩ ᱟᱠᱟᱫ ᱛᱟᱠᱚᱣᱟ᱾ ᱴᱟᱠᱟᱭ ᱠᱩᱢᱵᱽᱲᱩ ᱟᱠᱟᱫ ᱛᱟᱠᱚᱣᱟ, ᱥᱟᱶᱛᱮ ᱠᱤᱪᱨᱤᱡ ᱠᱩᱢᱵᱽᱲᱩ ᱟᱠᱟᱫ ᱛᱟᱠᱚᱣᱟ᱾ ᱟᱨ ᱱᱚᱣᱟ ᱵᱷᱤᱰᱤᱭᱳ ᱵᱚᱱ ᱧᱮᱞ ᱧᱟᱢ ᱠᱮᱫᱟ᱾ ᱛᱚ ᱱᱚᱣᱟ ᱵᱷᱤᱰᱤᱭᱳ ᱨᱮ ᱫᱮᱞᱟ ᱵᱚᱱ ᱵᱟᱲᱟᱭᱟ ᱛᱚ ᱪᱮᱫ ᱞᱮᱠᱟ ᱱᱩᱭ ᱠᱩᱢᱵᱽᱲᱩ ᱠᱮᱫᱟ᱾ ᱫᱮᱞᱟ ᱱᱚᱣᱟ ᱵᱷᱤᱰᱤᱭᱳ ᱨᱮᱵᱚᱱ ᱵᱟᱲᱟᱭᱟ ᱡᱚᱛᱚ᱾ ᱛᱚ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱧ ᱢᱚᱡᱽ ᱜᱮ ᱢᱮᱱᱟᱜ ᱯᱮᱭᱟ, ᱤᱧ ᱦᱚᱸ ᱢᱚᱡᱽ ᱜᱮ ᱢᱮᱱᱟᱹᱧᱟ᱾ ᱛᱤᱦᱤᱧᱟᱜ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱫᱮᱞᱟ ᱛᱚᱵᱮ ᱱᱚᱣᱟ ᱵᱷᱤᱰᱤᱭᱳ ᱵᱚᱱ ᱮᱦᱚᱵ ᱠᱟᱜ ᱞᱟᱹᱜᱤᱫ᱾ ᱡᱮᱭᱥᱮ ᱵᱚᱱ ᱵᱟᱲᱟᱭ ᱠᱟᱱ ᱛᱟᱦᱮᱸᱫ, ᱥᱚᱱᱤ ᱢᱩᱨᱢᱩ ᱢᱤᱫᱴᱮᱱ ᱦᱤᱨᱳᱭᱤᱱ ᱠᱟᱱᱟ, ᱥᱟᱶᱛᱮ ᱩᱱᱤ ᱠᱤᱪᱨᱤᱡ ᱫᱚᱠᱟᱱ ᱨᱮᱱ ᱢᱟᱹᱞᱤᱠ ᱦᱚᱸ ᱠᱟᱱᱟ, ᱥᱮ ᱠᱤᱪᱨᱤᱡ ᱠᱚ ᱟᱹᱠᱷᱨᱤᱧ ᱮᱫᱟ᱾ ᱡᱮᱭᱥᱮ ᱱᱩᱠᱩᱣᱟᱜ ᱠᱤᱪᱨᱤᱡ ᱫᱚᱠᱟᱱ ᱢᱮᱛᱟᱜ ᱠᱷᱟᱡ ᱞᱩᱝᱜᱤ, ᱯᱟᱹᱧᱪᱤ, ᱥᱟᱹᱲᱤ ᱟᱨ ᱜᱟᱢᱪᱷᱟ, ᱱᱚᱝᱠᱟ ᱞᱮᱠᱟᱱᱟᱜ ᱠᱤᱪᱨᱤᱡ ᱱᱩᱠᱩ ᱠᱚ ᱟᱹᱠᱷᱨᱤᱧ ᱮᱫᱟ᱾ ᱟᱹᱰᱤ ᱢᱚᱡᱽ ᱢᱚᱡᱽ ᱠᱤᱪᱨᱤᱡ ᱠᱚ ᱟᱹᱠᱷᱨᱤᱧ ᱮᱫᱟ᱾ ᱥᱟᱶᱛᱮ ᱱᱩᱠᱩ ᱫᱚ ᱜᱚᱴᱟ ᱠᱚ ᱟᱹᱠᱷᱨᱤᱧ ᱮᱫᱟ, ᱟᱠᱚᱣᱟᱜ ᱫᱚᱠᱟᱱ ᱦᱚᱸ ᱢᱮᱱᱟᱜᱼᱟ᱾ ᱥᱟᱶᱛᱮ ᱱᱩᱠᱩ ᱢᱮᱞᱟ ᱢᱮᱞᱟ ᱠᱚ ᱤᱫᱤᱭᱮᱫᱟ, ᱡᱟᱦᱟᱸ ᱫᱚ ᱱᱩᱠᱩ ᱞᱩᱜᱩ ᱵᱩᱨᱩ ᱢᱮᱞᱟ ᱨᱮᱠᱚ ᱦᱮᱡ ᱟᱠᱟᱱ ᱛᱟᱦᱮᱸᱫ, ᱥᱚᱱᱤ ᱢᱩᱨᱢᱩ ᱛᱟᱠᱚ ᱫᱚᱠᱟᱱ ᱠᱚ ᱟᱹᱜᱩ ᱟᱠᱟᱫ ᱛᱟᱦᱮᱱᱟ᱾ ᱛᱚ ᱢᱮᱞᱟ ᱨᱮᱢᱟ ᱟᱹᱰᱤ ᱢᱚᱡᱽ ᱠᱚ ᱟᱹᱠᱷᱨᱤᱧ ᱵᱟᱲᱟ ᱠᱮᱫ, ᱡᱟᱦᱟᱸ ᱫᱚ 6 ᱛᱟᱹᱨᱤᱠᱷ ᱡᱟᱦᱟᱸ ᱠᱚ ᱥᱟᱢᱴᱟᱣᱮᱫ ᱛᱟᱦᱮᱱᱟ ᱱᱩᱠᱩ, ᱩᱱ ᱧᱤᱫᱟᱹ ᱜᱮ ᱢᱤᱫᱴᱮᱡ ᱠᱩᱢᱵᱽᱲᱩ ᱟᱠᱚᱣᱟᱜ ᱚᱱᱟ ᱫᱚᱠᱟᱱ ᱠᱷᱚᱡ ᱯᱚᱭᱥᱟᱭ ᱠᱩᱢᱵᱽᱲᱩ ᱠᱮᱫ ᱛᱟᱠᱚᱣᱟ, ᱢᱮᱛᱟᱜ ᱢᱮ ᱵᱮᱜᱽ ᱥᱩᱫᱷᱟᱹ ᱯᱚᱭᱥᱟᱭ ᱠᱩᱢᱵᱽᱲᱩ ᱠᱮᱫ ᱛᱟᱠᱚᱣᱟ᱾ ᱟᱨ ᱵᱮᱜᱽ ᱥᱩᱫᱷᱟᱹ ᱢᱮᱛᱟᱜ ᱢᱮ 1,40,000 ᱴᱟᱠᱟᱭ ᱠᱩᱢᱵᱽᱲᱩ ᱟᱠᱟᱫ ᱛᱟᱠᱚᱣᱟ᱾ ᱵᱮᱜᱽ ᱥᱩᱫᱷᱟᱹᱭ ᱠᱩᱢᱵᱽᱲᱩ ᱠᱮᱫ ᱛᱟᱠᱚᱣᱟ᱾ ᱥᱟᱶᱛᱮ ᱠᱚ ᱞᱟᱹᱭᱫᱟ ᱩᱱᱠᱩ ᱠᱤᱪᱨᱤᱡ ᱦᱚᱸ ᱛᱟᱦᱮᱸ ᱠᱟᱱᱟ, ᱚᱱᱟ ᱦᱚᱸᱭ ᱠᱩᱢᱵᱽᱲᱩ ᱟᱠᱟᱫ ᱛᱟᱦᱮᱱᱟ᱾ ᱵᱟᱨᱭᱟ ᱯᱮᱭᱟ ᱫᱚᱠᱟᱱ ᱨᱮᱭᱟᱜ ᱢᱮᱱ ᱫᱚᱠᱚ ᱠᱩᱢᱵᱽᱲᱩᱭᱮᱱᱟ ᱚᱸᱰᱮ᱾ ᱟᱨ ᱱᱚᱣᱟ ᱞᱮᱠᱟ ᱠᱚ ᱞᱟᱹᱭᱫᱟ᱾ ᱛᱚ ᱫᱮᱞᱟ ᱛᱚᱵᱮ ᱱᱚᱣᱟ ᱵᱷᱤᱰᱤᱭᱳ ᱵᱚᱱ ᱧᱮᱞ ᱠᱟᱜ ᱞᱮᱜᱮ, ᱪᱮᱫ ᱠᱚ ᱞᱟᱹᱭᱫᱟ ᱱᱚᱣᱟ ᱵᱷᱤᱰᱤᱭᱳ ᱨᱮ᱾ ᱫᱮᱞᱟ ᱛᱚᱵᱮ ᱱᱚᱣᱟ ᱵᱷᱤᱰᱤᱭᱳ ᱵᱚᱱ ᱮᱦᱚᱵ ᱠᱟᱜ ᱞᱮᱜᱮ᱾ नहीं, क्यों नहीं मारेंगे? पुलिस तो फुटाने नहीं जा रहा है, ये तो फुटाने नहीं जा रहा है, चोरी करके भी फुटाने नहीं जा रहा है। देखिए, मेरा कपड़ा है, दे। मेरा कपड़ा उपड़ा सब चोरी किया। ये सब कपड़ा सब चोरी किया, वो भी अपना गर्लफ्रेंड के लिए। कौन? मेरा वाइफ है, मेरा वाइफ। वाइफ है। अरे, इतना पैसा चोरी किया, मेहनत की है, इतना मेहनत की है। फुटाने नहीं जा रहा है। अभी चाकू पकड़ के ᱛᱚ ᱥᱟᱹᱨᱤ ᱜᱟᱛᱮ ᱠᱚ, ᱱᱚᱣᱟ ᱵᱚᱱ ᱧᱮᱞ ᱠᱮᱫ, ᱱᱚᱣᱟ ᱵᱷᱤᱰᱤᱭᱳ ᱠᱞᱤᱯ ᱦᱚᱛᱮ ᱛᱮ ᱵᱟᱰᱟᱭᱚᱜ ᱠᱟᱱ, ᱡᱟᱦᱟᱸ ᱫᱚ ᱥᱟᱹᱨᱤᱜᱮ ᱱᱩᱭ ᱫᱚ 1,40,000 ᱴᱟᱠᱟᱭ ᱠᱩᱢᱵᱽᱲᱩ ᱟᱠᱟᱫ ᱛᱟᱠᱚᱣᱟ᱾ ᱠᱚᱣᱟ ᱱᱩᱠᱩ ᱥᱚᱱᱤ ᱢᱩᱨᱢᱩ ᱛᱟᱠᱚᱣᱟᱜ ᱫᱚᱠᱟᱱ ᱠᱷᱚᱱ᱾ ᱵᱩᱡᱷᱟᱹᱣ ᱢᱮ ᱛᱤᱱᱟᱹᱜ ᱢᱮᱦᱱᱚᱛ ᱠᱟᱛᱮ ᱩᱱᱠᱩ ᱠᱚ ᱠᱟᱢᱟᱣ ᱟᱠᱟᱫ ᱛᱟᱦᱮᱱᱟ, ᱟᱨ ᱱᱩᱭ ᱠᱩᱢᱵᱽᱲᱩ ᱮᱠ ᱡᱷᱟᱴᱠᱮ ᱨᱮ ᱤᱱᱟᱹᱜ ᱰᱷᱮᱨ ᱴᱟᱠᱟᱭ ᱠᱩᱢᱵᱽᱲᱩ ᱠᱮᱫ ᱛᱟᱠᱚᱣᱟ᱾ ᱵᱟᱲᱟᱭ ᱫᱟᱲᱮᱭᱟᱜ ᱠᱟᱱᱟ ᱵᱚᱱ ᱟᱹᱰᱤ ᱠᱷᱟᱛᱟᱨᱱᱟᱠ ᱠᱷᱟᱛᱟᱨᱱᱟᱠ ᱠᱩᱢᱵᱽᱲᱩ ᱦᱚᱸ ᱢᱮᱱᱟᱜ ᱠᱚᱣᱟ, ᱡᱟᱦᱟᱸ ᱫᱚ ᱱᱩᱠᱩ ᱠᱩᱢᱵᱽᱲᱩ ᱠᱮᱫ ᱠᱚ᱾ ᱵᱩᱡᱷᱟᱹᱣ ᱢᱮ ᱩᱱᱠᱩ ᱢᱮᱞᱟ ᱦᱤᱞᱳᱜ ᱠᱷᱚᱱ 3-4, ᱩᱱᱠᱩ ᱢᱟ 5-6 ᱫᱤᱱ ᱨᱮᱭᱟᱜ ᱩᱱᱠᱩᱣᱟᱜ ᱢᱮᱦᱱᱚᱛ ᱮ ᱵᱮᱠᱟᱨ ᱠᱮᱫ ᱠᱚᱣᱟ, ᱡᱟᱦᱟᱸ ᱫᱚ ᱱᱩᱭ ᱠᱩᱢᱵᱽᱲᱩᱭ ᱠᱩᱢᱵᱽᱲᱩ ᱠᱮᱫᱟ᱾ ᱛᱚ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱛᱚ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸᱭ ᱜᱮ ᱱᱚᱣᱟ ᱪᱮᱱᱮᱞ ᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱱᱚᱝᱠᱟ ᱜᱮ ᱟᱨᱦᱚᱸ ᱤᱱᱯᱷᱚᱨᱢᱮᱴᱤᱵᱷ ᱵᱷᱤᱰᱤᱭᱳ ᱥᱮ ᱢᱚᱡᱽ ᱢᱚᱡᱽ ᱵᱷᱤᱰᱤᱭᱳᱧ ᱟᱹᱜᱩᱭᱟ᱾ ᱛᱚ ᱫᱮ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ, ᱧᱟᱯᱟᱢ ᱠᱟᱱᱟ ᱵᱚᱱ ᱫᱚᱥᱟᱨ ᱵᱷᱤᱰᱤᱭᱳ ᱨᱮ᱾